ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ᱾ ᱮ ᱵᱟᱹᱵᱩ, ᱦᱮᱡ ᱞᱮᱱ ᱢᱮ᱾ ᱦᱮᱡ ᱞᱮᱱ ᱢᱮ, ᱦᱮᱡ ᱞᱮᱱ ᱢᱮ᱾ ᱚᱠᱚᱭ, ᱤᱧᱮᱢ ᱦᱚᱦᱚᱣᱟᱫᱤᱧ ᱛᱮ? ᱦᱳᱭ᱾ ᱪᱮᱫ ᱠᱟᱛᱷᱟ? ᱤᱧ ᱢᱤᱫ ᱦᱚᱲᱤᱧ ᱯᱟᱱᱛᱮ ᱠᱟᱱ ᱛᱟᱦᱮᱸᱫ᱾ ᱢᱤᱫ ᱦᱚᱲ? ᱦᱳᱭ᱾ ᱦᱚᱲ ᱠᱟᱱᱟᱭ? ᱦᱩᱸ, ᱦᱚᱲ ᱠᱟᱱᱟᱭ᱾ ᱥᱮ ᱰᱟᱹᱝᱨᱤ ᱠᱚᱠᱚ ᱟᱫ ᱠᱟᱱᱟ? ᱵᱟᱝ, ᱵᱟᱝ, ᱰᱟᱹᱝᱨᱤ ᱠᱚᱫᱚ ᱵᱟᱝ, ᱦᱚᱲ ᱜᱮ᱾ ᱟᱢ ᱢᱟ ᱟᱞᱮ ᱟᱹᱛᱩ ᱦᱟᱲᱟᱢ ᱢᱟ ᱵᱟᱝ ᱠᱟᱱᱟᱢ᱾ ᱵᱟᱝᱟ, ᱤᱧ ᱫᱚ ᱯᱮᱲᱟ ᱦᱟᱲᱟᱢ ᱠᱟᱹᱱᱟᱹᱧ᱾ ᱯᱮᱲᱟ ᱦᱟᱲᱟᱢ? ᱦᱳᱭ, ᱦᱳᱭ᱾ ᱥᱮ ᱚᱸᱰᱜᱟ ᱦᱟᱲᱟᱢ? ᱵᱟᱝ, ᱵᱟᱝ, ᱚᱸᱰᱜᱟ ᱠᱚᱫᱚ ᱤᱧ ᱵᱟᱝ ᱠᱟᱱᱟ᱾ ᱯᱟᱞᱮᱢ ᱥᱟᱵ ᱤᱫᱤᱭᱤᱧ? ᱵᱟᱝ, ᱵᱟᱝ, ᱵᱟᱹᱧ ᱥᱟᱵ ᱤᱫᱤ᱾ ᱟᱯᱮ ᱞᱮᱠᱟᱱ ᱠᱚ ᱪᱮᱛᱟᱱ ᱱᱤᱥᱩᱣᱟᱹ ᱠᱚ ᱞᱟᱜᱟᱣ ᱠᱟᱛᱮ, ᱤᱫᱤ ᱠᱟᱛᱮ, ᱠᱤᱰᱱᱤ ᱠᱚᱠᱚ ᱩᱰᱩᱠᱮᱫ ᱛᱟᱠᱚᱣᱟ, ᱢᱮᱫ ᱠᱚᱠᱚ ᱛᱟᱲᱟᱣ ᱩᱴᱠᱟᱹᱣᱮᱫ᱾ ᱵᱟᱝ, ᱵᱟᱝ, ᱤᱧ ᱫᱚ ᱚᱱᱠᱟᱱ ᱦᱟᱲᱟᱢ ᱫᱚᱧ ᱵᱟᱝ ᱠᱟᱱᱟ᱾ ᱵᱮᱥᱤᱡ ᱜᱮ? ᱵᱮᱥᱤᱡ ᱜᱮ᱾ ᱱᱚᱣᱟ ᱨᱮᱫᱚ ᱪᱮᱫ ᱦᱚᱲ ᱵᱚᱦᱚᱜ ᱮᱢ ᱜᱷᱮᱸᱴ ᱠᱟᱜᱼᱟ ᱥᱮ? ᱵᱟᱝ, ᱵᱟᱝ, ᱱᱚᱣᱟ ᱫᱚ ᱞᱩᱜᱽᱲᱤ ᱠᱚᱛᱤᱧ, ᱟᱹᱰᱤ ᱥᱮᱫᱟᱭ ᱨᱮᱱᱟᱜ ᱞᱩᱜᱽᱲᱤ ᱠᱚᱛᱤᱧ᱾ ᱟᱹᱰᱤ ᱥᱮᱫᱟᱭ? ᱦᱚᱸ᱾ ᱢᱮᱱᱫᱚ ᱟᱢ ᱫᱚ ᱪᱤᱞᱤ ᱠᱚᱠᱚᱭ ᱡᱩᱜᱤ ᱠᱟᱱᱟ? ᱠᱚᱠᱚᱭ ᱡᱩᱜᱤ ᱞᱮᱠᱟ ᱜᱮ ᱤᱧ ᱫᱚ ᱱᱟᱦᱟᱜ᱾ ᱠᱚᱠᱚᱭ ᱡᱩᱜᱤ ᱞᱮᱠᱟ? ᱦᱳᱭ᱾ ᱦᱮᱸ, ᱦᱮᱸ᱾ ᱢᱤᱫ ᱦᱚᱲᱤᱧ ᱯᱟᱱᱛᱮ ᱠᱟᱱᱟ ᱠᱟᱛᱷᱟ᱾ ᱚᱠᱚᱭ ᱦᱚᱲ ᱢᱟᱥᱮ? ᱢᱤᱫᱴᱟᱝ ᱥᱮᱫᱟᱭᱤᱧ ᱫᱩᱞᱟᱹᱲ ᱛᱟᱦᱮᱸᱫ᱾ ᱟᱪᱪᱷᱟ᱾ ᱟᱫᱚ ᱩᱱᱤ ᱫᱩᱞᱟᱹᱲᱤᱭᱟᱹ ᱛᱤᱧ ᱜᱮ ᱟᱫ ᱟᱠᱟᱱᱟ᱾ ᱚᱦᱚ, ᱠᱟᱛᱷᱟ ᱛᱚᱵᱤᱱ ᱵᱩᱡᱷᱟᱹᱣ ᱠᱮᱜᱼᱟ᱾ ᱦᱳᱭ᱾ ᱢᱮᱱᱫᱚ ᱟᱹᱵᱤᱱ ᱫᱚᱵᱤᱱ ᱪᱷᱟᱯᱟᱰᱤᱜᱼᱟ᱾ ᱦᱳᱭ, ᱦᱳᱭ, ᱦᱮᱸ? ᱦᱳᱭ᱾ ᱟᱢᱤᱡ ᱫᱩᱞᱟᱹᱲ ᱜᱟᱛᱮ ᱵᱟᱝ? ᱤᱧᱤᱡ ᱫᱩᱞᱟᱹᱲ ᱜᱟᱛᱮ᱾ ᱪᱮᱫ ᱛᱟᱭ ᱧᱩᱛᱩᱢ? ᱧᱩᱛᱩᱢ ᱛᱟᱭ ᱫᱚ ᱰᱟᱹᱱᱜᱤ᱾ ᱰᱟᱹᱱᱜᱤ? ᱦᱳᱭ᱾ ᱱᱚᱣᱟ ᱧᱩᱛᱩᱢ ᱢᱟ ᱚᱠᱟᱨᱤᱧ ᱟᱸᱡᱚᱢ ᱠᱟᱜ? ᱚᱠᱟᱨᱮᱢ ᱟᱸᱡᱚᱢ ᱟᱠᱟᱫᱟ? ᱮ ᱵᱟᱯ ᱨᱮ, ᱱᱚᱣᱟ ᱢᱟ ᱤᱧ ᱜᱚᱲᱚᱢ ᱵᱩᱰᱷᱤᱭᱟᱜ ᱧᱩᱛᱩᱢ᱾ ᱤᱧ ᱜᱚᱲᱚᱢ ᱵᱩᱰᱷᱤᱭᱟᱜ ᱧᱩᱛᱩᱢ ᱦᱚᱸᱛᱚ ᱰᱟᱹᱱᱜᱤ᱾ ᱥᱟᱹᱨᱤ? ᱦᱮᱸ? ᱵᱟᱠᱷᱟᱱ ᱫᱚ ᱤᱫᱤ ᱧᱚᱜᱤᱧ ᱢᱮ᱾ ᱚᱠᱟᱛᱮ? ᱚᱸᱰᱮ ᱟᱯᱮ ᱴᱷᱮᱱ᱾ ᱛᱟᱯᱚᱨᱮ? ᱩᱱᱤ ᱟᱢ ᱜᱚᱲᱚᱢ ᱵᱩᱰᱷᱤ ᱠᱟᱹᱴᱤᱡ ᱧᱮᱞ ᱧᱚᱜ ᱜᱮ᱾ ᱧᱮᱞ ᱧᱚᱜᱮᱭᱟᱢ? ᱦᱳᱭ᱾ ᱯᱟᱞᱮ ᱩᱱᱤ ᱠᱟᱱᱟᱭ᱾ ᱦᱳᱭ᱾ ᱤᱧ ᱫᱚ ᱫᱚᱠᱟᱱ ᱥᱮᱱᱤᱧ ᱥᱮᱱᱚᱜ ᱠᱟᱱ ᱛᱟᱦᱮᱸᱫ ᱫᱚ᱾ ᱵᱟᱝ, ᱵᱟᱝ, ᱟᱹᱰᱤ ᱥᱤᱨᱤᱭᱟᱥ ᱫᱚᱨᱠᱟᱨ᱾ 10 ᱵᱚᱪᱷᱚᱨ ᱦᱩᱭᱱᱟ ᱯᱟᱱᱛᱮ ᱠᱟᱱᱟ᱾ 10 ᱵᱚᱪᱷᱚᱨ? ᱦᱚᱸ᱾ ᱚᱦᱚ᱾ ᱱᱚᱰᱮ ᱥᱮᱴᱮᱨ ᱮᱱᱟ᱾ ᱦᱚᱸ, ᱦᱚᱸ, ᱪᱚᱞᱚ᱾ ᱪᱚᱞᱚ᱾ ᱦᱮᱸ, ᱥᱩᱨ ᱨᱮᱜᱮ᱾ ᱥᱩᱨ ᱨᱮᱜᱮ? ᱦᱮᱸ᱾ ᱦᱚᱸ, ᱪᱚᱞᱚ, ᱪᱚᱞᱚ᱾ ᱮ ᱵᱩᱰᱷᱤ, ᱮ ᱵᱩᱰᱷᱤ᱾ ᱪᱮᱫ? ᱮ ᱵᱩᱰᱷᱤ᱾ ᱢᱤᱫᱴᱟᱝ ᱠᱷᱚᱵᱚᱨᱤᱧ ᱟᱹᱜᱩ ᱠᱟᱜᱼᱟ᱾ ᱪᱮᱫ ᱠᱷᱚᱵᱚᱨ? ᱦᱮᱸ? ᱦᱮᱸ? ᱢᱤᱫᱴᱟᱝ ᱠᱷᱚᱵᱚᱨ, ᱚᱠᱚᱭ ᱯᱮᱲᱟ ᱦᱚᱲ ᱛᱟᱨᱮ ᱯᱟᱱᱛᱮᱭᱮᱫ ᱢᱮᱭᱟᱭ ᱟᱢ? ᱯᱮᱲᱟ ᱦᱚᱲᱮ ᱯᱟᱱᱛᱮᱧ ᱠᱟᱱᱟ? ᱦᱳᱭ᱾ ᱪᱤᱞᱤ ᱯᱮᱲᱟ ᱦᱚᱲ ᱠᱚᱢ ᱟᱹᱜᱩᱭᱮᱫ ᱠᱚᱣᱟ? ᱟᱢᱮ ᱯᱟᱱᱛᱮᱭᱮᱫ ᱢᱮᱭᱟᱭ ᱫᱚ ᱵᱟᱝᱟ, ᱫᱟᱹᱱᱜᱤ ᱯᱟᱱᱛᱮ ᱠᱟᱱᱟᱭ, ᱵᱩᱡᱷᱟᱹᱣ? ᱫᱟᱹᱱᱜᱤ? ᱦᱳᱭ, ᱟᱫᱚ ᱤᱧᱤᱧ ᱞᱟᱹᱭᱮᱫᱼᱟ, ᱤᱧᱤᱡ ᱜᱚᱲᱚᱢ ᱵᱩᱰᱷᱤᱭᱟᱜ ᱦᱚᱸ ᱧᱩᱛᱩᱢ ᱫᱟᱹᱱᱜᱤ᱾ ᱟᱫᱚ ᱚᱱᱟ ᱠᱷᱟᱹᱛᱤᱨ ᱟᱫᱚᱧ ᱟᱹᱜᱩ ᱛᱟᱨᱟ ᱠᱟᱫᱮᱭᱟ, ᱚᱱᱟ ᱠᱩᱞᱦᱤ ᱥᱮᱫ ᱨᱮ ᱢᱮᱱᱟᱭᱟ᱾ ᱚᱱᱟ ᱠᱟᱛᱷᱟ ᱠᱚᱫᱚ ᱵᱟᱫ ᱠᱟᱜ ᱢᱮ᱾ ᱦᱮᱸ᱾ ᱫᱚᱠᱛᱟᱢ ᱟᱹᱜᱩ ᱠᱟᱣᱫᱤᱧᱟ ᱥᱮ ᱵᱟᱝ? ᱪᱤᱠᱟᱹᱭᱮᱱᱟ? ᱮ ᱜᱚᱲᱚᱢ ᱵᱩᱰᱷᱤ, ᱩᱱᱤᱜᱮ ᱢᱮᱛᱟ ᱫᱤᱧᱟᱭ, ᱦᱚᱨ ᱨᱮ ᱧᱟᱢ ᱠᱤᱫᱤᱧᱟᱭ ᱥᱮ, ᱟᱫᱚ ᱠᱩᱞᱤ ᱠᱤᱫᱤᱧ ᱠᱷᱟᱱ ᱫᱚᱠᱛᱟ ᱟᱹᱜᱩ ᱢᱟᱧ ᱦᱤᱲᱤᱧ ᱠᱮᱫ᱾ ᱧᱮᱞᱟᱢ, ᱱᱚᱣᱟ ᱛᱮᱜᱮ ᱱᱟᱜ ᱤᱧ ᱢᱟᱨ ᱢᱮᱭᱟ ᱱᱟᱜ᱾ ᱦᱟᱯᱮᱧ ᱥᱮᱱᱚᱜ ᱠᱟᱱᱟ᱾ ᱩᱱᱤ ᱦᱚᱲ ᱫᱚ ᱵᱷᱮᱡᱟᱭᱟ? ᱩᱱᱤ ᱦᱚᱲ ᱫᱚ ᱵᱷᱮᱡᱟ ᱜᱚᱫ ᱠᱟᱭ ᱛᱮ ᱞᱚᱜᱚᱱ ᱟᱢ ᱫᱚ ᱫᱚᱠᱛᱟ ᱟᱹᱜᱩᱧ ᱢᱮ᱾ ᱦᱳᱭ, ᱛᱚᱵᱮ ᱫᱚᱠᱛᱟ ᱟᱹᱜᱩᱧ ᱥᱮᱱᱚᱜ ᱠᱟᱱᱟ᱾ ᱦᱳᱭ, ᱞᱚᱜᱚᱱ ᱦᱤᱡᱩᱜ ᱢᱮ᱾ ᱦᱟᱴ, ᱦᱟᱴ, ᱦᱟᱴ᱾ ᱱᱩᱠᱩ ᱥᱤᱢ ᱦᱚᱸ ᱠᱷᱟᱹᱞᱤ ᱪᱮᱫ ᱮ ᱢᱮᱛᱟ ᱠᱚᱣᱟ ᱫᱤᱱ ᱥᱟᱨᱟ ᱜᱮ ᱱᱚᱰᱮ᱾ ᱟᱢ ᱜᱮ ᱫᱟᱹᱱᱜᱤ ᱫᱚ? ᱦᱳᱭ, ᱤᱧ ᱜᱮ ᱫᱟᱹᱱᱜᱤ ᱫᱚ᱾ ᱚ᱾ ᱟᱹᱵᱤᱱ ᱫᱚ? ᱤᱧ ᱵᱟᱢ ᱴᱷᱤᱠᱟᱹᱧ ᱠᱟᱱᱟ? ᱵᱟᱝ᱾ ᱵᱟᱢ ᱴᱷᱤᱠᱟᱹ ᱩᱛᱟᱹᱨᱤᱧ ᱠᱟᱱᱟ? ᱵᱟᱝ᱾ ᱤᱧ ᱫᱚ ᱦᱟᱱᱮ ᱞᱟᱲ ᱜᱷᱩᱴᱩ ᱨᱤᱱᱤᱡ ᱴᱮᱢᱯᱟ᱾ ᱴᱮᱢᱯᱟ? ᱦᱳᱭ᱾ ᱴᱮᱢᱯᱟ, ᱴᱮᱢᱯᱟ᱾ ᱦᱚᱸ, ᱴᱷᱤᱠᱟᱹ ᱠᱤᱭᱟᱹᱧ, ᱴᱷᱤᱠᱟᱹ ᱠᱤᱭᱟᱹᱧ᱾ ᱟᱢ ᱫᱚ ᱴᱮᱢᱯᱟ ᱠᱟᱱᱟᱢ? ᱦᱳᱭ, ᱦᱳᱭ, ᱦᱳᱭ᱾ ᱟᱫᱚ ᱱᱚᱝᱠᱟ ᱵᱩᱲᱦᱤ ᱪᱟᱵᱟᱭᱮᱱ ᱫᱚ᱾ ᱟᱢ ᱦᱚᱸᱢ ᱦᱟᱲᱟᱢ ᱪᱟᱵᱟᱭᱮᱱ ᱫᱚ᱾ ᱵᱟᱵᱟ, ᱵᱟᱵᱟ, ᱟᱹᱰᱤ ᱥᱮᱫᱟᱭ ᱯᱚᱨᱮ ᱞᱮ ᱧᱟᱯᱟᱢ ᱠᱟᱱᱟ᱾ ᱟᱹᱰᱤ ᱥᱮᱫᱟᱭ ᱯᱚᱨᱮ᱾ ᱦᱚᱸ᱾ ᱚᱠᱟ ᱥᱮᱱᱮᱢ ᱪᱟᱞᱟᱣ ᱞᱮᱱᱟ ᱟᱫᱚ? ᱚᱠᱚᱭ, ᱤᱧ? ᱦᱳᱭ᱾ ᱤᱧ ᱢᱟ ᱦᱟᱱᱮ ᱠᱳᱞᱠᱟᱛᱟ ᱵᱟᱡᱟᱨ ᱯᱩᱨᱟᱹ ᱠᱚ ᱯᱟᱨᱚᱢ ᱞᱤᱫᱤᱧᱟ᱾ ᱠᱳᱞᱠᱟᱛᱟ ᱵᱟᱡᱟᱨ? ᱟᱨ 10 ᱵᱚᱪᱷᱚᱨ ᱚᱱᱛᱮ ᱨᱮᱜᱤᱧ ᱛᱟᱦᱮᱸᱭᱮᱱᱟ᱾ ᱤᱱᱟᱹ ᱯᱚᱨᱮ ᱟᱢ ᱯᱟᱱᱛᱮ ᱨᱮᱜᱮ ᱟᱨᱦᱚᱸ 10 ᱵᱚᱪᱷᱚᱨ᱾ ᱤᱧ ᱯᱟᱱᱛᱮ 10 ᱵᱚᱪᱷᱚᱨ? ᱟᱫᱚ? ᱢᱮᱱᱠᱷᱟᱱ ᱪᱮᱫ ᱠᱷᱟᱹᱛᱤᱨ? ᱟᱫᱚ ᱚᱱᱮ ᱞᱟᱝ ᱫᱩᱞᱟᱹᱲ ᱞᱮᱫ ᱛᱟᱦᱮᱸᱫ ᱫᱚ, ᱚᱱᱟ ᱫᱩᱞᱟᱹᱲ ᱠᱷᱟᱹᱛᱤᱨ ᱛᱮᱜᱮ ᱯᱟᱨᱮ ᱠᱟᱛᱷᱟ ᱠᱚᱞᱟᱝ ᱮᱯᱮᱢ ᱞᱮᱱᱟ᱾ ᱟᱫᱚᱧ ᱢᱮᱱᱮᱫᱼᱟ, ᱚᱠᱟ ᱠᱚᱨᱮ ᱦᱟᱱᱟᱭᱟ, ᱵᱟᱠᱷᱟᱱ ᱯᱟᱱᱛᱮ ᱧᱟᱢ ᱠᱟᱛᱮ ᱟᱨ ᱢᱤᱫ ᱫᱷᱟᱣᱤᱧ ᱵᱟᱯᱞᱟᱜᱼᱟ᱾ ᱢᱟᱥᱮ, ᱚᱱᱟ ᱠᱟᱛᱷᱟ ᱠᱚᱫᱚ ᱟᱞᱚᱢ ᱢᱮᱱᱟ ᱱᱤᱛᱚᱜ ᱫᱚ᱾ ᱟᱫᱚ? ᱤᱧ ᱫᱚᱧ ᱡᱟᱶᱟᱭ ᱦᱩᱭ ᱠᱟᱱᱟ, ᱩᱱᱤ ᱢᱤᱫᱴᱮᱱ ᱜᱤᱫᱽᱨᱟᱹ ᱵᱟᱝ ᱠᱚᱲᱟ ᱜᱤᱫᱽᱨᱟᱹ? ᱦᱮᱸ᱾ ᱩᱱᱤ ᱫᱚ ᱤᱧᱤᱡ ᱜᱚᱲᱚᱢ ᱜᱤᱫᱽᱨᱟᱹ᱾ ᱜᱚᱲᱚᱢ ᱜᱤᱫᱽᱨᱟᱹ? ᱦᱳᱭ᱾ ᱵᱟᱵᱟ, ᱩᱱ ᱥᱮᱬᱟ ᱦᱟᱨᱟᱭᱮᱱ ᱪᱚ, ᱛᱚᱵᱮ ᱠᱷᱟᱱ ᱢᱟ ᱵᱟᱭ ᱜᱟᱱᱚᱜᱼᱟ᱾ ᱵᱟᱝ ᱜᱟᱱᱚᱜᱼᱟ᱾ ᱟᱢ ᱫᱚ ᱪᱮᱫᱟᱜ ᱚᱱᱠᱟ ᱯᱟᱜᱽᱞᱟ ᱞᱮᱠᱟ ᱫᱚᱢ ᱫᱟᱬᱟ ᱵᱟᱲᱟᱭ ᱠᱟᱱᱟ ᱢᱟᱥᱮ? ᱵᱟᱢ ᱵᱟᱯᱞᱟ ᱪᱷᱤᱰᱟᱹᱜ ᱠᱟᱱᱟ? ᱢᱟᱥᱮ, ᱢᱟᱥᱮ, ᱦᱟᱲᱟᱢ ᱪᱟᱵᱟᱭᱮᱱᱟᱢ, ᱩᱵ ᱠᱚᱛᱟᱢ ᱯᱟᱹᱸᱰᱩ ᱪᱟᱵᱟᱭᱮᱱᱟ, ᱟᱫᱚ ᱛᱤᱥᱮᱢ ᱵᱟᱯᱞᱟᱜᱼᱟ? ᱪᱤᱠᱟᱹᱛᱤᱧ ᱵᱟᱯᱞᱟᱜᱼᱟ ᱢᱟᱥᱮ? ᱟᱢ ᱜᱮᱛᱚ ᱵᱟᱹᱧ ᱦᱤᱲᱤᱧ ᱫᱟᱲᱮᱭᱟᱢ ᱠᱟᱱᱟ᱾ ᱪᱤᱠᱟᱹᱛᱮ ᱵᱟᱢ ᱦᱤᱲᱤᱧ ᱫᱟᱲᱮᱭᱟᱜ ᱠᱟᱱᱟ? ᱦᱟᱱᱮ ᱩᱭᱦᱟᱹᱨ ᱢᱮᱥᱮ ᱥᱮᱫᱟᱭ ᱠᱟᱛᱷᱟ᱾ ᱮᱭᱟ, ᱱᱩᱠᱤᱱ ᱫᱚ ᱪᱤᱞᱤ ᱠᱤᱱ ᱠᱚᱭᱚᱜ ᱠᱟᱫᱮᱭᱟ? ᱪᱮᱬᱮ ᱥᱮ ᱪᱤᱞᱤ? ᱮ ᱯᱮᱲᱟ ᱦᱟᱲᱟᱢ, ᱯᱮᱲᱟ ᱦᱟᱲᱟᱢ᱾ ᱦᱮᱸ᱾ ᱮ ᱜᱚᱲᱚᱢ ᱵᱩᱲᱦᱤ, ᱪᱤᱞᱤ ᱵᱤᱱ ᱠᱚᱭᱚᱜ ᱠᱟᱫᱮ ᱛᱮ? ᱵᱟᱹᱵᱩ, ᱪᱤᱞᱤ ᱦᱚᱸ ᱵᱟᱝᱟ᱾ ᱦᱮᱸ? ᱪᱤᱞᱤ ᱦᱚᱸ ᱵᱟᱝᱟ᱾ ᱪᱤᱞᱤ ᱦᱚᱸ ᱵᱟᱝᱟ? ᱵᱟᱝ, ᱵᱟᱝ᱾ ᱟᱫᱚ ᱚᱱᱛᱮ ᱟᱢᱮᱢ ᱩᱫᱩᱜ ᱠᱟᱣᱫᱮᱭᱟ, ᱤᱧ ᱜᱚᱲᱚᱢ ᱵᱩᱰᱷᱤ ᱱᱚᱱᱛᱮ ᱠᱚᱭᱚᱜ ᱠᱟᱜᱼᱟᱭ, ᱪᱤᱞᱤ ᱩᱠᱩᱨ ᱚᱠᱚᱭ ᱪᱤᱞᱤ? ᱪᱤᱞᱤ ᱦᱚᱸ ᱵᱟᱝᱟ᱾ ᱪᱤᱞᱤ ᱦᱚᱸ ᱵᱟᱝᱟ? ᱵᱟᱝ᱾ ᱦᱮᱸ? ᱫᱮᱠᱷᱟᱣ ᱜᱮ, ᱫᱮᱠᱷᱟᱣ ᱜᱮ᱾ ᱫᱮᱠᱷᱟᱣ ᱜᱮᱞᱤᱧ ᱫᱮᱠᱷᱟᱣ᱾ ᱫᱮᱠᱷᱟᱣ ᱜᱮ ᱵᱟ? ᱦᱳᱭ᱾ ᱟᱫᱚ, ᱮ ᱯᱮᱲᱟ ᱦᱟᱲᱟᱢ, ᱦᱚᱸ᱾ ᱧᱟᱢ ᱠᱮᱫᱮᱭᱟᱢ ᱚᱠᱚᱭᱮᱢ ᱯᱟᱱᱛᱮ ᱠᱟᱱ ᱛᱟᱦᱮᱸᱫ ᱫᱚ? ᱦᱚᱸ, ᱩᱱᱤ ᱦᱚᱸ, ᱧᱟᱢ ᱠᱮᱫ᱾ ᱚᱠᱚᱭ? ᱩᱱᱤ ᱫᱚ ᱱᱩᱭ ᱯᱚᱨᱮ ᱟᱢ ᱜᱚᱲᱚᱢ ᱵᱩᱰᱷᱤ᱾ ᱤᱧ ᱜᱚᱲᱚᱢ ᱵᱩᱰᱷᱤ ᱜᱮ? ᱦᱳᱭ᱾ ᱮ ᱜᱚᱲᱚᱢ ᱵᱩᱰᱷᱤ, ᱟᱢ ᱫᱚ ᱥᱮᱫᱟᱭ ᱫᱚ ᱚᱱᱠᱟ ᱵᱟᱝ? ᱮ ᱵᱟᱹᱵᱩ, ᱦᱮᱸ᱾ ᱩᱱᱤ ᱫᱚ ᱥᱮᱫᱟᱭ ᱟᱢ ᱜᱚᱲᱚᱢ ᱦᱟᱲᱟᱢ ᱠᱟᱱᱟᱭ᱾ ᱱᱩᱭ ᱥᱟᱞᱟᱜ ᱜᱮ ᱤᱧᱟᱹᱜ ᱫᱩᱞᱟᱹᱲ ᱥᱟᱹᱜᱟᱹᱭ ᱛᱟᱦᱮᱸ ᱠᱟᱱᱟ᱾ ᱟᱫᱚ ᱩᱱ ᱡᱚᱠᱷᱚᱱ ᱫᱚ ᱫᱚᱢᱮ ᱵᱤᱱ ᱫᱩᱞᱟᱹᱲ ᱛᱟᱦᱮᱸᱫ? ᱟᱹᱰᱤ ᱠᱚᱴᱟ ᱞᱤᱧ ᱫᱩᱞᱟᱹᱲ᱾ ᱡᱟᱛᱨᱟ ᱠᱚᱵᱤᱱ ᱥᱮᱱᱚᱜ ᱛᱟᱦᱮᱸᱫ? ᱡᱟᱛᱨᱟ ᱠᱚ, ᱯᱟᱛᱟ ᱠᱚ ᱜᱚᱴᱟ ᱞᱤᱧ ᱪᱟᱞᱟᱜᱼᱟ᱾ ᱟᱫᱚ ᱤᱧ ᱜᱚᱲᱚᱢ ᱵᱩᱰᱷᱤ ᱵᱟᱢ ᱵᱟᱯᱞᱟ ᱞᱮᱱᱟ? ᱚᱠᱟᱨᱤᱧ ᱵᱟᱯᱞᱟ? ᱤᱧ ᱢᱟ ᱦᱟᱱᱮ ᱠᱳᱞᱠᱟᱛᱟ ᱵᱟᱡᱟᱨ ᱠᱚ ᱤᱫᱤ ᱯᱟᱨᱚᱢ ᱠᱤᱫᱤᱧ ᱫᱚ᱾ ᱤᱫᱤ ᱯᱟᱨᱚᱢ? ᱦᱮᱸ? ᱤᱭᱟᱹ ᱠᱮᱫ ᱢᱮ, ᱟᱹᱠᱷᱨᱤᱧ ᱠᱮᱫ ᱢᱮ? ᱟᱹᱠᱷᱨᱤᱧ ᱠᱤᱫᱤᱧᱟ ᱠᱚ᱾ ᱟᱨ ᱪᱤᱠᱟᱹᱛᱮᱢ ᱨᱩᱣᱟᱹᱲ ᱮᱱᱟ? ᱚᱸᱰᱮ ᱠᱟᱹᱢᱤ ᱵᱟᱲᱟ ᱠᱟᱛᱮ ᱟᱫᱚᱧ ᱨᱩᱣᱟᱹᱲ ᱦᱮᱡ ᱟᱠᱟᱱᱟ᱾ 10 ᱵᱚᱪᱷᱚᱨ ᱯᱚᱨ? 10 ᱵᱚᱪᱷᱚᱨ ᱯᱚᱨᱮ᱾ ᱟᱨᱚᱢ ᱯᱟᱱᱛᱮ ᱠᱮᱫᱮᱭᱟ 10 ᱵᱚᱪᱷᱚᱨ? ᱯᱟᱱᱛᱮ ᱠᱤᱫᱤᱧᱟ ᱟᱨᱦᱚᱸ 10 ᱵᱚᱪᱷᱚᱨ᱾ ᱚᱱᱠᱟ ᱛᱮᱜᱮ ᱩᱵ ᱠᱚ ᱯᱟᱹᱰᱩ ᱪᱟᱵᱟ? ᱯᱟᱹᱰᱩ ᱪᱟᱵᱟ᱾ ᱮ ᱥᱮᱫᱟᱭ ᱜᱚᱲᱚᱢ ᱦᱟᱲᱟᱢ, ᱮ ᱥᱮᱫᱟᱭ ᱜᱚᱲᱚᱢ ᱦᱟᱲᱟᱢ᱾ ᱱᱚᱰᱮ ᱫᱩᱲᱩᱵ, ᱫᱩᱲᱩᱵ᱾ ᱦᱮᱸ᱾ ᱮ ᱥᱮᱫᱟᱭ ᱜᱚᱲᱚᱢ ᱦᱟᱲᱟᱢ᱾ ᱦᱮᱸ, ᱢᱟᱥᱮ ᱟᱢ ᱢᱟ ᱥᱮᱫᱟᱭ ᱜᱚᱲᱚᱢ ᱦᱟᱲᱟᱢ ᱠᱟᱱᱟᱢ᱾ ᱦᱮᱸ᱾ 100 ᱴᱟᱠᱟ ᱮᱢᱟᱹᱧ ᱢᱮᱥᱮ, ᱞᱟᱹᱰᱩ ᱡᱚᱢᱤᱧ ᱥᱮᱱᱚᱜ᱾ 100 ᱴᱟᱠᱟ? ᱦᱳᱭ᱾ 100 ᱴᱟᱠᱟ ᱫᱚ ᱱᱤᱛᱚᱜ ᱫᱚ ᱵᱟᱹᱧ ᱮᱢᱟᱢᱟ᱾ ᱟᱫᱚ? ᱛᱮᱦᱮᱧ ᱫᱚ ᱵᱟᱹᱧ ᱮᱢᱟᱢᱟ᱾ ᱛᱤᱥᱮᱢ ᱮᱢᱟᱢᱟ? ᱟᱫᱚ ᱟᱢ ᱜᱚᱲᱚᱢ ᱵᱩᱰᱷᱤ ᱦᱚᱲ ᱵᱟᱯᱞᱟ ᱠᱚ᱾ ᱦᱮᱸ᱾ ᱛᱟᱦᱞᱮ ᱠᱷᱟᱱ ᱫᱚ ᱦᱚᱭᱛᱳ 100 ᱪᱮᱫ, 300-400 ᱴᱟᱠᱟ ᱦᱚᱭᱛᱳᱧ ᱮᱢᱟᱢᱟ᱾ 300-400? ᱦᱮᱸ᱾ ᱮ ᱜᱚᱲᱚᱢ ᱵᱩᱰᱷᱤ, ᱵᱟᱢ ᱡᱟᱶᱟᱭᱚᱜ ᱠᱟᱱᱟ? ᱱᱤᱛᱚᱜ? ᱦᱳᱭ᱾ ᱱᱚᱣᱟ ᱩᱢᱮᱨ ᱨᱮ? ᱦᱳᱭ᱾ ᱟᱢ ᱜᱚᱲᱚᱢ ᱦᱟᱲᱟᱢ ᱫᱚ ᱵᱟᱹᱜᱤᱭᱟᱹᱧ᱾ ᱚ ᱦᱚᱸ, ᱩᱱᱤ ᱤᱧ ᱜᱚᱲᱚᱢ ᱦᱟᱲᱟᱢ ᱢᱤᱫᱴᱮᱱ ᱦᱮᱱᱟᱜ, ᱟᱹᱰᱤ ᱨᱟᱹᱜᱤᱭᱟᱭ, ᱵᱩᱡᱷᱟᱹᱣ? ᱫᱚᱢᱮ ᱨᱟᱹᱜᱤ? ᱫᱚᱢᱮ ᱨᱟᱹᱜᱤᱭᱟ, ᱯᱩᱭᱥᱟᱹ ᱵᱟᱭ ᱮᱢᱚᱜᱼᱟ᱾ ᱚ ᱦᱚᱸ᱾ ᱚᱱᱟ ᱠᱷᱟᱹᱛᱤᱨ ᱤᱧ ᱫᱚ ᱤᱧ ᱜᱚᱲᱚᱢ ᱵᱩᱰᱷᱤ ᱟᱨᱦᱚᱸ ᱮᱴᱟᱜ ᱨᱮ ᱡᱟᱶᱟᱭ ᱥᱟᱱᱟᱧ ᱠᱟᱱᱟ᱾ ᱟᱨᱦᱚᱸ ᱮᱴᱟᱜ ᱨᱮᱢ ᱡᱟᱶᱟᱭ? ᱟᱫᱚ ᱟᱢ ᱱᱚᱜᱼᱚᱭ ᱮᱢ ᱧᱟᱢᱮᱱ ᱫᱚ᱾ ᱵᱟᱝᱟ, ᱚᱱᱠᱟ ᱫᱚ ᱵᱟᱠᱚ ᱠᱟᱹᱢᱤᱭᱟ ᱱᱮᱛᱟᱨ᱾ ᱵᱟᱝᱟ ᱵᱟ? ᱵᱟᱝ, ᱵᱟᱝ᱾ ᱵᱟᱠᱷᱟᱡ ᱤᱧ ᱜᱚᱲᱚᱢ ᱦᱟᱲᱟᱢᱮ ᱨᱟᱹᱜᱤᱜ ᱟᱭ᱾ ᱟᱫᱚ? ᱮ ᱥᱮᱫᱟᱭ ᱜᱚᱲᱚᱢ ᱦᱟᱲᱟᱢ᱾ ᱦᱚᱸ, ᱦᱚᱸ᱾ ᱫᱮᱥᱮ ᱡᱟᱦᱟᱱᱟᱜ, ᱡᱟᱦᱟᱸ ᱛᱤᱱᱟᱹᱜ ᱜᱮ ᱵᱟᱹᱜᱤ ᱦᱚᱴᱚᱣᱟᱹᱧ ᱢᱮ ᱞᱟᱹᱰᱩ ᱡᱚᱢ᱾ ᱵᱟᱹᱜᱤ ᱦᱚᱴᱚ? ᱦᱳᱭ᱾ ᱱᱤᱛᱚᱜ ᱢᱟ ᱤᱧ ᱴᱷᱮᱱ ᱢᱟ ᱠᱷᱟᱹᱞᱤ ᱵᱚᱥ ᱵᱚᱰᱟ ᱛᱮᱫ ᱜᱮ ᱢᱮᱱᱟᱜᱼᱟ᱾ ᱛᱟᱭᱚᱢ ᱛᱮᱢ ᱤᱢᱟᱹᱧᱟ ᱥᱮ? ᱦᱚᱸ, ᱛᱟᱭᱚᱢ ᱛᱤᱧ ᱮᱢᱟᱢᱟ᱾ ᱟᱨᱦᱚᱸᱧ ᱦᱤᱡᱩᱜᱼᱟ ᱯᱮᱲᱟ ᱦᱤᱨᱤ ᱱᱚᱝᱠᱟ ᱜᱮ᱾ ᱱᱚᱝᱠᱟ ᱦᱤᱨᱤ? ᱦᱚᱸ, ᱩᱱ ᱡᱚᱠᱷᱚᱱ ᱤᱧ ᱮᱢᱟᱢᱟ᱾ ᱮ ᱜᱚᱲᱚᱢ ᱵᱩᱰᱷᱤ, ᱦᱮᱸ? ᱱᱩᱭᱮᱢ ᱴᱷᱤᱠᱟᱹ ᱠᱮᱫᱮᱭᱟ ᱚᱠᱚᱭ ᱠᱟᱱᱟ? ᱦᱮᱸ, ᱦᱮᱸ, ᱴᱷᱤᱠᱟᱹ ᱠᱮᱫᱮᱭᱟ᱾ ᱱᱩᱭ ᱫᱚ ᱠᱚᱠᱚᱭ ᱡᱩᱜᱤ ᱠᱟᱱᱟᱭ᱾ ᱦᱳᱭ, ᱦᱳᱭ᱾ ᱫᱩᱞᱟᱹᱲ ᱠᱷᱟᱹᱛᱤᱨ ᱤᱧ ᱫᱚ ᱠᱚᱠᱚᱭ ᱡᱩᱜᱤ᱾